ᱮ ᱵᱟᱵᱟ ᱨᱮ᱾ ᱯᱩᱭᱥᱟᱹ ᱞᱟᱜᱟᱜᱼᱟ, ᱯᱷᱨᱤ ᱛᱮᱫᱚ ᱵᱟᱞᱮ ᱧᱮᱞ ᱦᱚᱪᱚᱜᱼᱟ᱾ ᱟᱨᱮ ᱵᱟᱯ ᱨᱮ, ᱟᱡ ᱵᱩᱰᱷᱤ ᱢᱟ ᱦᱚᱨᱚ ᱠᱟᱛᱮ ᱵᱟᱹᱭᱥᱟᱹᱣ ᱠᱟᱱᱟ᱾ ᱪᱚᱞᱚ᱾ ᱛᱚ ᱫᱮᱠᱷᱟᱭᱟᱵᱚᱱ ᱠᱤ? ᱦᱮᱸ᱾ ᱛᱚ ᱫᱮᱠᱷᱟ ᱞᱮᱜᱮ ᱵᱚᱱ ᱥᱮ? ᱦᱮᱸ ᱛᱚ᱾ One, two, three. ᱥᱟᱱᱟᱢ ᱠᱚᱜᱮ ᱡᱚᱦᱟᱨ᱾ ᱥᱟᱱᱟᱢ ᱠᱚᱜᱮ ᱡᱚᱦᱟᱨ ᱤᱧ ᱯᱟᱦᱴᱟ ᱠᱷᱚᱱ ᱦᱚᱸ᱾ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵ ᱪᱮᱱᱮᱞ ᱛᱮ᱾ ᱟᱨ ᱵᱟᱲᱟᱭ ᱞᱮᱜᱼᱟ ᱯᱮ᱾ ᱵᱮᱵᱤ ᱜᱟᱨᱞ ᱥᱮ ᱵᱮᱵᱤ ᱵᱚᱭ, ᱚᱱᱟ ᱨᱤᱵᱷᱤᱞ ᱞᱮᱫ ᱯᱮ᱾ ᱨᱤᱵᱷᱤᱞ ᱞᱮᱫ ᱯᱮᱭᱟᱞᱤᱧ᱾ ᱟᱨ ᱞᱟᱹᱭ ᱞᱮᱜᱼᱟ ᱞᱤᱧ᱾ ᱡᱮᱢᱛᱤ ᱞᱟᱹᱭ ᱞᱮᱜᱼᱟ ᱞᱤᱧ, ᱠᱟᱛᱷᱟ ᱮᱢ ᱞᱮᱜᱼᱟ ᱞᱤᱧ ᱡᱮ ᱯᱷᱮᱥ ᱨᱤᱵᱷᱤᱞ ᱞᱟᱹᱜᱤᱫ ᱜᱮ᱾ ᱟᱨ ᱚᱱᱟ ᱞᱟᱹᱜᱤᱫ ᱜᱮ ᱦᱮᱡ ᱟᱠᱟᱱᱟᱞᱤᱧ, ᱞᱚᱜᱚᱱ ᱞᱚᱜᱚᱱ ᱜᱮ ᱦᱤᱡᱩᱜ ᱟᱹᱞᱤᱧ, ᱡᱮᱦᱮᱛᱩ ᱟᱨ ᱢᱟ ᱵᱟᱰᱟᱭ ᱜᱮᱭᱟ ᱯᱮ, ᱱᱤᱛᱚᱜ ᱢᱟ ᱩᱱᱤ ᱮᱠᱫᱚᱢ ᱱᱟᱣᱟ ᱱᱤᱣᱵᱚᱨᱱ ᱵᱮᱵᱤ ᱠᱟᱱᱟᱭ᱾ ᱛᱚ ᱡᱚᱠᱷᱚᱱ ᱛᱚᱠᱷᱚᱱ ᱡᱟᱹᱯᱤᱫᱮᱜᱼᱟᱭ, ᱛᱚ ᱱᱤᱛᱚᱜ ᱠᱟᱹᱴᱤᱡ ᱪᱩᱞᱩᱝ ᱵᱮᱸᱜᱮᱫ ᱟᱠᱟᱭ᱾ ᱛᱚ ᱵᱷᱟᱹᱵᱤ ᱠᱮᱫ ᱞᱤᱧ ᱪᱚᱞᱚ ᱱᱚᱣᱟ ᱥᱚᱯᱷᱚᱨ ᱨᱮᱜᱮ ᱟᱯᱮ ᱥᱟᱞᱟᱜ ᱫᱮᱠᱷᱟ ᱞᱮᱜᱮ᱾ ᱦᱳᱭ᱾ ᱛᱚ ᱟᱫᱚ ᱡᱟᱹᱥᱛᱤ ᱵᱟᱵᱚᱱ ᱵᱤᱞᱚᱢᱟ᱾ ᱟᱨ ᱞᱟᱦᱟ ᱵᱷᱤᱰᱤᱭᱳ ᱨᱮ ᱡᱮᱢᱛᱤ ᱠᱚᱢᱮᱱᱴ ᱞᱮᱜᱼᱟ ᱯᱮ, ᱯᱩᱨᱟᱹ ᱚᱱᱠᱟ ᱜᱮ ᱟᱹᱰᱤ ᱟᱹᱰᱤ ᱥᱟᱨᱦᱟᱣ ᱟᱯᱮ ᱠᱚ, ᱡᱮᱢᱛᱤ ᱥᱟᱡᱮᱥᱴ ᱞᱮᱜᱼᱟ ᱯᱮ ᱧᱩᱛᱩᱢ ᱠᱚ, ᱟᱨ ᱯᱚᱡᱽ ᱠᱟᱛᱮ ᱞᱟᱹᱭ ᱞᱮᱜᱼᱟ ᱯᱮ ᱵᱤᱴᱤ ᱠᱟᱱᱟᱭ ᱥᱮ ᱵᱮᱴᱟ ᱠᱟᱱᱟᱭ᱾ ᱛᱚ ᱟᱹᱰᱤ ᱟᱹᱰᱤ ᱥᱟᱨᱦᱟᱣ ᱚᱱᱟ ᱠᱚᱜᱮ᱾ ᱡᱮᱢᱛᱤ ᱟᱫᱚ ᱪᱮᱫ ᱞᱟᱹᱭ ᱜᱮᱭᱟ ᱠᱚ, ᱟᱹᱰᱤ ᱨᱟᱹᱥᱠᱟᱹ ᱵᱩᱡᱷᱟᱹᱣ ᱠᱮᱜᱼᱟ ᱞᱤᱧ ᱡᱮ ᱡᱟᱦᱳᱠ, ᱮᱴᱞᱤᱥᱴ ᱟᱯᱮ ᱠᱚᱣᱟᱜ ᱠᱚᱢᱮᱱᱴ ᱯᱨᱟᱭ ᱛᱚ ᱥᱟᱨᱦᱟᱣ ᱞᱮᱠᱟ ᱜᱮ ᱯᱩᱨᱟᱹ ᱠᱚᱢᱮᱱᱴ ᱛᱟᱦᱮᱸ ᱞᱮᱱᱟ᱾ ᱛᱚ ᱯᱨᱟᱭ ᱛᱚ ᱡᱷᱚᱛᱚ ᱮᱴᱮᱢᱯᱴ ᱠᱚᱨᱟᱣ ᱦᱩᱭ ᱟᱠᱟᱫ ᱞᱤᱧ, ᱨᱤᱯᱞᱟᱭ ᱠᱟᱜᱼᱟ ᱞᱤᱧ᱾ ᱛᱚ ᱟᱹᱰᱤ ᱟᱹᱰᱤ ᱥᱟᱨᱦᱟᱣ ᱚᱱᱟ ᱠᱚᱫᱚ᱾ ᱟᱫᱚ ᱵᱟᱵᱚᱱ ᱵᱤᱞᱚᱢᱟ, ᱚᱱᱟ ᱞᱟᱹᱜᱤᱫ ᱜᱮ, ᱚᱠᱟ ᱞᱟᱹᱜᱤᱫ ᱜᱮ ᱢᱮᱱᱟᱜ ᱵᱚᱱᱟ, ᱟᱜᱮ ᱠᱟᱹᱴᱤᱡ ᱪᱩᱞᱩᱝ ᱯᱷᱮᱥ ᱨᱤᱵᱷᱤᱞ ᱠᱟᱛᱮ ᱦᱮᱡ ᱠᱟᱛᱮ ᱨᱚᱯᱚᱲᱟ ᱵᱚᱱ᱾ ᱪᱚᱞᱚ, ᱟᱫᱚ ᱚᱱᱟ ᱥᱚᱨᱯᱨᱟᱭᱤᱡᱽ ᱪᱮᱫᱟᱜ ᱵᱟᱠᱚ ᱰᱮᱨᱤ ᱜᱮᱭᱟ ᱠᱚ, ᱚᱱᱟ ᱥᱚᱨᱯᱨᱟᱭᱤᱡᱽ ᱟᱹᱞᱤᱧ ᱫᱚ ᱥᱚᱨᱯᱨᱟᱭᱤᱡᱽ ᱞᱚᱜᱚᱱ ᱞᱚᱜᱚᱱ᱾ ᱦᱳᱭ, ᱚᱱᱟ ᱠᱚᱫᱚ ᱡᱮ ᱢᱩᱪᱟᱹᱫ ᱨᱮ ᱫᱮᱠᱷᱟᱣ, ᱚᱱᱟ ᱫᱚ ᱵᱟᱝᱟ᱾ ᱪᱚᱞᱚ, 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 ᱥᱚᱦᱟᱜᱤ ᱫᱚ ᱢᱟᱲᱟᱝ ᱦᱩᱭᱱᱟ, ᱩᱱᱤ ᱜᱮ ᱱᱟᱦᱟᱜ ᱞᱟᱦᱟ ᱮᱱᱟ, ᱞᱟᱹᱭ ᱦᱟᱯᱮ ᱤᱧ ᱪᱟᱞᱟᱣ ᱞᱮᱜᱤᱧ ᱥᱟᱶᱛᱮ᱾ ᱛᱚ ᱤᱧ ᱦᱚᱸ ᱮ ᱵᱟᱵᱟ ᱨᱮ᱾ ᱯᱩᱭᱥᱟᱹ ᱞᱟᱜᱟᱜᱼᱟ, ᱯᱷᱨᱤ ᱛᱮᱫᱚ ᱵᱟᱞᱮ ᱧᱮᱞ ᱦᱚᱪᱚᱜᱼᱟ᱾ ᱟᱨᱮ ᱵᱟᱯ ᱨᱮ, ᱟᱡ ᱵᱩᱰᱷᱤ ᱢᱟ ᱦᱚᱨᱚ ᱠᱟᱛᱮ ᱵᱟᱹᱭᱥᱟᱹᱣ ᱠᱟᱱᱟ᱾ ᱵᱟᱞᱮ ᱧᱮᱞ ᱦᱚᱪᱚᱜᱼᱟ ᱱᱤᱛᱚᱜ ᱫᱚ᱾ ᱚ, ᱟᱡ ᱵᱩᱰᱷᱤ ᱛᱟᱹᱠᱤᱱ ᱫᱩᱲᱩᱵ ᱟᱠᱟᱱᱟ ᱠᱤᱱ, ᱟᱨ ᱵᱩᱰᱷᱤ ᱫᱚ ᱩᱠᱩ ᱠᱟᱛᱮ ᱫᱚᱦᱚ ᱠᱟᱭ, ᱞᱟᱹᱭᱟ ᱫᱚ ᱵᱟᱝᱟ, ᱯᱷᱨᱤ ᱛᱮᱫᱚ ᱚᱱᱠᱟ ᱛᱮᱫᱚ ᱵᱟᱝ ᱦᱩᱭᱩᱜᱼᱟ, ᱯᱩᱭᱥᱟᱹ ᱞᱟᱜᱟᱜᱼᱟ, ᱦᱮᱸ? ᱢᱩᱸᱦ ᱫᱮᱠᱷᱟᱭ, ᱦᱮᱸ? ᱟᱪᱪᱷᱟ᱾ ᱪᱚᱞᱚ᱾ ᱛᱚ ᱫᱮᱠᱷᱟᱭᱟᱵᱚᱱ ᱠᱤ? ᱦᱮᱸ᱾ ᱛᱚ ᱫᱮᱠᱷᱟ ᱞᱮᱜᱮ ᱵᱚᱱ ᱥᱮ? ᱦᱮᱸ ᱛᱚ᱾ One, two, three. ᱴᱮᱱ ᱴᱮᱱ᱾ ᱤ ᱢᱟ᱾ ᱟᱯᱮ ᱴᱤᱠᱞᱤ ᱦᱚᱸ ᱴᱤᱠᱞᱤ ᱠᱟᱛᱮ ᱠᱟᱛᱮ ᱯᱮ᱾ ᱳ ᱢᱟ᱾ ᱛᱤᱱᱟᱹᱜ ᱠᱤᱭᱩᱴ ᱧᱮᱞᱚᱜ ᱠᱟᱱ ᱛᱤᱧᱟ᱾ ᱟᱪᱪᱷᱟ, ᱦᱩᱰᱤᱧ ᱠᱚ ᱴᱟᱴᱟ ᱠᱚ ᱢᱮ, ᱴᱟᱴᱟ᱾ ᱦᱟᱭ, ᱦᱟᱭ ᱢᱮᱛᱟ ᱠᱚ ᱢᱮ᱾ ᱦᱟᱭ᱾ ᱵᱩᱰᱷᱤ ᱢᱟ ᱢᱟᱲᱟᱝ ᱨᱮᱜᱮ ᱦᱟᱭ ᱦᱚᱪᱚᱭᱮᱫ ᱠᱚᱣᱟᱭ᱾ ᱡᱚᱦᱟᱨ ᱠᱚ ᱢᱮ, ᱡᱚᱦᱟᱨ᱾ ᱡᱚᱦᱟᱨᱮᱫ ᱯᱮᱭᱟᱭ᱾ ᱤᱧ ᱯᱟᱥᱴᱟ ᱠᱷᱚᱱᱟᱜ ᱡᱚᱦᱟᱨ᱾ ᱥᱟᱱᱟᱢ ᱠᱚᱜᱮ ᱡᱚᱦᱟᱨ᱾ ᱟᱯᱮ ᱪᱮᱫ ᱞᱮᱠᱟ ᱢᱮᱱᱟᱜ ᱯᱮᱭᱟ? ᱟᱹᱰᱤ ᱟᱹᱰᱤ ᱥᱟᱨᱦᱟᱣ ᱟᱯᱮ ᱠᱚᱣᱟᱜ ᱠᱚᱢᱮᱱᱴ ᱠᱷᱟᱹᱛᱤᱨ ᱛᱮ᱾ ᱩᱱᱤ ᱦᱚᱸ ᱜᱚᱫ ᱠᱮᱜᱼᱟᱭ᱾ ᱟᱨ ᱟᱯᱮ ᱠᱚᱢᱮᱱᱴ ᱨᱮ ᱞᱟᱹᱭ ᱛᱟᱵᱚᱱ ᱯᱮ, ᱚᱠᱚᱭ ᱞᱮᱠᱟ ᱧᱮᱞᱚᱜ ᱠᱟᱱᱟᱭ, ᱤᱧ ᱞᱮᱠᱟ ᱥᱮ ᱟᱯᱮᱭᱤᱡ ᱫᱟᱫᱟ ᱞᱮᱠᱟ? ᱧᱮᱞ ᱛᱟᱵᱚᱱ ᱯᱮ᱾ ᱟᱨ ᱯᱩᱨᱟᱹ ᱛᱷᱤᱨ ᱟᱠᱟᱱᱟ ᱱᱤᱛᱚᱜ, ᱱᱤᱛᱚᱜ ᱜᱮ ᱟᱯᱮ ᱥᱟᱞᱟᱜ ᱨᱚᱯᱚᱲ ᱞᱟᱹᱜᱤᱫ ᱛᱷᱤᱨ ᱟᱠᱟᱱᱟᱭ, ᱵᱟᱝᱠᱷᱟᱱ ᱦᱳᱭ᱾ ᱯᱮ ᱠᱮᱭᱟ ᱦᱩᱱᱟᱹᱝ᱾ ᱩᱱᱤ ᱡᱟᱹᱯᱤᱫ ᱥᱟᱱᱟ ᱠᱮᱫᱮ ᱞᱮ, ᱞᱚᱜᱚᱱ ᱞᱚᱜᱚᱱ ᱵᱷᱤᱰᱤᱭᱳᱧ ᱯᱮ, ᱤᱧ ᱡᱟᱹᱯᱤᱫ ᱥᱟᱱᱟ ᱠᱤᱫᱤᱧᱟ᱾ ᱛᱚ ᱢᱟ ᱵᱩᱰᱤ, ᱞᱟᱹᱭ ᱛᱟᱞᱟᱝ ᱢᱮ, ᱟᱢ ᱜᱮ ᱨᱚᱯᱚᱲ ᱵᱤᱱ᱾ ᱞᱟᱹᱭ ᱢᱮ᱾ ᱪᱮᱫᱠᱟ ᱮᱠᱥᱯᱤᱨᱤᱭᱮᱱᱥ ᱠᱮᱜᱼᱟᱢ ᱱᱤᱱᱟᱹᱝ ᱫᱤᱱ ᱨᱮ? ᱦᱮᱸ, ᱟᱹᱰᱤ ᱫᱤᱱ ᱟᱢ ᱯᱚᱨᱮ ᱜᱚᱲᱚᱢ ᱵᱩᱰᱷᱤ ᱥᱟᱞᱟᱜ ᱪᱮᱫᱠᱟ ᱨᱚᱯᱚᱲ ᱮᱱᱟᱢ? ᱜᱚᱲᱚᱢ ᱠᱩᱲᱤ ᱦᱮᱡ ᱟᱠᱟᱱ ᱛᱤᱧᱟ, ᱠᱷᱩᱵ ᱨᱟᱹᱥᱠᱟᱹ ᱮᱠᱫᱚᱢ᱾ ᱦᱮᱸ᱾ ᱟᱫᱚ ᱟᱢ ᱫᱚ ᱪᱮᱫ ᱦᱚᱦᱚᱣᱟᱭ ᱠᱟᱱᱟᱢ ᱠᱩᱥᱤᱛᱮ? ᱤᱧ ᱫᱚ ᱠᱩᱥᱤᱛᱮ ᱛᱟᱨᱟᱧ ᱧᱩᱢ ᱟᱠᱟᱫᱮᱭᱟ᱾ ᱟᱪᱪᱷᱟ, ᱟᱪᱪᱷᱟ, ᱟᱪᱪᱷᱟ᱾ ᱱᱚᱣᱟ ᱫᱚ ᱢᱟ ᱟᱨ ᱵᱟᱯᱤᱭᱟᱜ ᱧᱩᱛᱩᱢ᱾ ᱦᱳᱭ᱾ ᱡᱮ ᱡᱟᱨ ᱧᱟᱢ ᱧᱩᱛᱩᱢ, ᱡᱷᱚᱛᱚ ᱟᱞᱜᱟ ᱟᱞᱜᱟ ᱡᱷᱚᱛᱚ ᱧᱩᱛᱩᱢᱮᱫᱼᱟ ᱠᱚ᱾ ᱛᱚ ᱟᱯᱮᱭᱟᱜ ᱧᱩᱛᱩᱢ ᱢᱟ ᱥᱟᱡᱮᱥᱴ ᱞᱮᱭᱟ ᱯᱮ, ᱚᱱᱟ ᱠᱚ ᱵᱷᱤᱛᱤᱨ ᱨᱮ ᱟᱹᱞᱤᱧ ᱰᱤᱥᱟᱭᱤᱰ ᱦᱚᱸ ᱰᱤᱥᱟᱭᱤᱰ ᱦᱩᱭ ᱠᱟᱜᱼᱟ ᱞᱤᱧ ᱦᱟᱸᱜ᱾ ᱦᱳᱭ᱾ ᱟᱨ ᱚᱱᱟ ᱦᱚᱸ ᱨᱤᱵᱷᱤᱞ ᱯᱮᱭᱟ ᱞᱤᱧ ᱱᱟᱦᱟᱜ, ᱟᱹᱰᱤ ᱜᱟᱱ, ᱟᱹᱰᱤ ᱜᱟᱱ ᱧᱩᱛᱩᱢ ᱢᱟ ᱦᱮᱡ ᱠᱟᱱᱟ᱾ ᱛᱚ ᱟᱹᱰᱤ ᱟᱹᱰᱤ ᱥᱟᱨᱦᱟᱣ ᱚᱱᱟ ᱠᱚ ᱱᱟᱦᱟᱜ᱾ ᱚᱱᱟ ᱞᱟᱹᱭ ᱟᱯᱮᱭᱟᱹᱧ ᱱᱟᱦᱟᱜ, ᱚᱠᱟ ᱧᱩᱛᱩᱢ ᱰᱤᱥᱟᱭᱤᱰ ᱠᱟᱛᱮ, ᱚᱱᱟ ᱫᱚ ᱯᱚᱨᱮ ᱢᱤᱫᱴᱮᱱ ᱵᱷᱤᱰᱤᱭᱳ ᱨᱮ ᱞᱟᱹᱭ ᱟᱯᱮᱭᱟᱹᱧ᱾ ᱮᱠᱫᱚᱢ᱾ ᱛᱚ ᱯᱷᱟᱭᱱᱟᱞ ᱧᱮᱞ ᱛᱟᱵᱚᱱ ᱯᱮ, ᱱᱤᱛᱚᱜ ᱫᱚ, ᱱᱤᱛᱚᱜ ᱵᱟᱭ ᱵᱟᱭ᱾ ᱱᱤᱛᱚᱜ ᱩᱱᱤ ᱟᱫᱚ ᱵᱟᱭ ᱫᱟᱲᱮᱭᱟᱜ ᱠᱟᱱᱟ ᱡᱟᱹᱯᱤᱫ ᱥᱟᱞᱟᱜ ᱱᱟᱦᱟᱜ᱾ ᱴᱟᱴᱟ, ᱵᱟᱭ ᱵᱟᱭ, ᱵᱟᱭ ᱵᱟᱭ᱾ ᱵᱟᱭ ᱵᱟᱭ᱾ ᱛᱚ ᱱᱚᱜᱼᱚᱭ ᱧᱮᱞ ᱠᱮᱜᱼᱟ ᱯᱮ, ᱫᱮᱠᱷᱟ ᱠᱮᱫ ᱯᱮᱭᱟ ᱞᱤᱧ ᱱᱟᱦᱟᱜ ᱯᱷᱟᱭᱱᱟᱞᱤ᱾ ᱟᱨ ᱟᱹᱰᱤ ᱨᱟᱹᱥᱠᱟᱹ ᱵᱩᱡᱷᱟᱹᱣ ᱠᱮᱜᱼᱟ ᱞᱤᱧ, ᱟᱨ ᱟᱹᱰᱤ ᱟᱹᱰᱤ ᱨᱟᱹᱥᱠᱟᱹ ᱨᱮ ᱢᱮᱱᱟᱜ ᱞᱤᱧᱟ ᱱᱤᱛᱚᱜ᱾ ᱟᱨ ᱱᱤᱛᱚᱜ, ᱛᱮᱦᱮᱧ ᱯᱷᱟᱨᱥᱴ ᱨᱤᱵᱷᱤᱞ ᱮᱱᱟ, ᱟᱨ ᱠᱤᱪᱷᱩ ᱫᱤᱱ ᱯᱚᱨ ᱠᱷᱚᱱ ᱜᱮ ᱨᱮᱜᱩᱞᱟᱨ ᱜᱮ ᱵᱤᱥᱮᱥ ᱛᱮ ᱵᱷᱤᱰᱤᱭᱳ ᱨᱮ ᱧᱮᱞ ᱫᱟᱲᱮᱭᱟᱜᱼᱟ ᱯᱮ ᱱᱟᱦᱟᱜ᱾ ᱢᱟᱱᱮ ᱱᱤᱛᱚᱜ ᱩᱱᱤ ᱦᱩᱰᱤᱧ ᱜᱮᱭᱟ ᱥᱮ, ᱛᱚ ᱢᱟᱱᱮ ᱩᱱᱤ ᱥᱟᱞᱟᱜ ᱵᱷᱤᱰᱤᱭᱳ ᱦᱚᱸ ᱵᱟᱹᱞᱤᱧ ᱫᱟᱲᱮᱭᱟᱜ ᱠᱟᱱᱟ ᱞᱤᱧ᱾ ᱦᱳᱭ᱾ ᱛᱚ ᱩᱱᱤ ᱠᱟᱹᱴᱤᱡ ᱪᱩᱞᱩᱝ ᱠᱮᱴᱮᱡ ᱞᱮᱜᱮ ᱱᱟᱦᱟᱜ, ᱵᱟᱹᱭ ᱵᱟᱹᱭ ᱛᱮ ᱱᱟᱦᱟᱜ ᱩᱱᱤ ᱟᱹᱜᱩᱭᱟᱞᱤᱧ ᱱᱟᱦᱟᱜ᱾ ᱟᱨ ᱩᱱᱤ ᱜᱮᱛᱚ ᱱᱤᱛᱚᱜ ᱥᱚᱝᱥᱟᱨ ᱛᱟᱹᱞᱤᱧ᱾ ᱛᱚ ᱩᱱᱤ ᱵᱟᱝ ᱞᱮᱠᱷᱟᱱ ᱩᱱᱤ ᱥᱟᱞᱟᱜ ᱢᱟ ᱰᱮᱯᱷᱤᱱᱮᱴᱞᱤ ᱡᱮᱢᱛᱤ ᱱᱩᱭ ᱛᱟᱹᱞᱤᱧ ᱠᱚᱨᱟᱣ ᱜᱮᱭᱟᱞᱤᱧ᱾ ᱦᱳᱭ᱾ ᱛᱚ ᱩᱱᱤ ᱛᱟᱦᱮᱱᱟ ᱢᱟᱱᱮ ᱢᱟ ᱩᱱᱤ ᱟᱨᱠᱤ ᱵᱷᱟᱹᱜᱤᱭᱟᱞᱤᱧ᱾ ᱛᱚ ᱩᱱᱤ ᱦᱚᱸ ᱱᱟᱦᱟᱜ ᱵᱟᱹᱭ ᱵᱟᱹᱭ ᱛᱮ ᱱᱟᱦᱟᱜ ᱟᱹᱜᱩᱭᱟᱞᱤᱧ᱾ ᱩᱱᱠᱩᱣᱟᱜ ᱠᱚᱢᱮᱱᱴ ᱚᱱᱟ ᱜᱮ ᱧᱮᱞ ᱠᱟᱛᱮ ᱟᱫᱚ ᱵᱟᱹᱞᱤᱧ ᱛᱟᱦᱮᱸ ᱫᱟᱲᱮ ᱞᱮᱱᱟ᱾ ᱩᱱᱤ ᱫᱚ ᱞᱟᱹᱭᱮᱫ ᱛᱟᱦᱮᱱᱟ, "ᱨᱤᱵᱷᱤᱞ ᱟᱵᱚᱱ ᱞᱚᱜᱚᱱ ᱞᱚᱜᱚᱱ ᱜᱮ᱾" ᱟᱫᱚ ᱤᱧ ᱜᱮ ᱞᱟᱹᱭ ᱠᱮᱫ, "ᱦᱟᱯᱮ ᱟᱨ ᱠᱟᱹᱴᱤᱡ ᱪᱩᱞᱩᱝ ᱪᱟᱞᱟᱣ ᱦᱚᱪᱚᱭ ᱢᱮ, ᱦᱩᱰᱤᱧ ᱜᱮᱭᱟᱭ ᱛᱚ, ᱠᱟᱹᱴᱤᱡ ᱪᱩᱞᱩᱝ ᱥᱮᱬᱟ ᱦᱚᱪᱚᱭ ᱢᱮ᱾" ᱩᱱᱤ ᱞᱟᱹᱭ ᱠᱮᱫᱟ, "ᱵᱟᱝᱟ, ᱵᱟᱝᱟ, ᱟᱹᱰᱤ ᱜᱟᱱ ᱦᱚᱲ ᱠᱚᱢᱮᱱᱴ ᱦᱩᱭ ᱠᱮᱜᱼᱟ ᱠᱚ, ᱵᱟᱠᱷᱟᱱ ᱟᱹᱲᱤᱥᱚᱜᱼᱟ ᱠᱚ, ᱡᱷᱚᱛᱚ ᱦᱚᱲ ᱧᱮᱞ ᱥᱟᱱᱟᱭᱮᱫ ᱠᱚᱣᱟ, ᱛᱚ ᱵᱟᱝᱟ, ᱟᱜᱮ ᱧᱮᱞ ᱞᱮᱜᱮ ᱵᱚᱱ᱾" ᱛᱚ ᱟᱯᱮ ᱠᱚᱣᱟᱜ ᱡᱮ ᱠᱚᱢᱮᱱᱴ ᱠᱚ ᱧᱮᱞ ᱠᱟᱛᱮ ᱵᱟᱲᱟ ᱠᱮᱫ ᱜᱮ ᱤᱧ ᱦᱚᱸ ᱞᱟᱹᱭ ᱠᱮᱫ, "ᱵᱟᱝᱟ, ᱦᱟᱯᱮ ᱨᱤᱵᱷᱤᱞ ᱠᱟᱜᱼᱟ ᱵᱚᱱ, ᱫᱮᱠᱷᱟᱣ ᱞᱮᱜᱮ ᱵᱚᱱ᱾" ᱟᱯᱮ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ, ᱚᱠᱚᱭ ᱞᱮᱠᱟ ᱧᱮᱞᱚᱜ ᱠᱟᱱᱟᱭ? ᱪᱮᱫᱠᱟ, ᱚᱠᱚᱭ ᱞᱮᱠᱟ ᱧᱮᱞᱚᱜ ᱠᱟᱱᱟᱭ? ᱤᱧ ᱢᱟ ᱵᱷᱟᱵᱤᱧ ᱱᱩᱭ ᱞᱮᱠᱟ ᱜᱮ ᱧᱮᱞᱚᱜ ᱠᱟᱱᱟᱭ, ᱤᱧ ᱞᱮᱠᱟ ᱵᱟᱭ ᱧᱮᱞᱚᱜ ᱠᱟᱱᱟᱭ᱾ ᱮᱵᱟᱨ ᱟᱯᱮ ᱜᱮ ᱠᱚᱢᱮᱱᱴ ᱨᱮ ᱞᱟᱹᱭ ᱛᱟᱵᱚᱱ ᱯᱮ᱾ ᱠᱚᱢᱮᱱᱴ ᱨᱮ ᱱᱟᱦᱟᱜ ᱵᱟᱲᱟᱭ ᱧᱟᱢᱚᱜᱼᱟ ᱡᱮ ᱚᱱᱟ ᱫᱚ ᱟᱹᱞᱤᱧ ᱢᱟ, ᱤᱧ ᱢᱟ ᱤᱧᱟᱹᱜ ᱞᱮᱠᱟᱧ ᱧᱮᱞᱚᱜ ᱠᱟᱱᱟ, ᱱᱩᱭ ᱢᱟ ᱮᱠᱥᱮᱯᱴ ᱦᱩᱭ ᱠᱮᱜᱼᱟ ᱡᱮ ᱟᱡ ᱞᱮᱠᱟ ᱵᱟᱭ ᱧᱮᱞᱚᱜ ᱠᱟᱱᱟ᱾ ᱟᱡᱤᱡ ᱵᱤᱴᱤ ᱠᱟᱱᱟᱭ, ᱛᱚ ᱟᱡ ᱞᱮᱠᱟ ᱜᱮ ᱛᱚ ᱧᱮᱞᱚᱜᱼᱟᱭ᱾ ᱮᱠᱫᱚᱢ, ᱟᱭᱵᱨᱳ ᱤᱧᱟᱹᱜ ᱟᱹᱜᱩᱭᱮᱜᱼᱟᱭ᱾ ᱱᱩᱭ ᱞᱟᱹᱭᱟ ᱤᱧᱟᱹᱜ ᱟᱭᱵᱨᱳ ᱯᱩᱨᱟᱹ ᱪᱚᱨᱚᱠ ᱜᱮᱭᱟ᱾ ᱪᱚᱨᱚᱠ ᱜᱮᱭᱟ᱾ ᱢᱟᱱᱮ ᱟᱡᱟᱜ ᱟᱭᱵᱨᱳ, ᱟᱡᱟᱜ ᱱᱳᱡᱽ ᱞᱮᱠᱟ ᱜᱮ ᱛᱚ ᱮᱠᱷᱚᱱ ᱟᱯᱟᱛᱚᱛᱚ ᱧᱮᱞᱚᱜ ᱠᱟᱱᱟ᱾ ᱟᱨ ᱥᱮᱬᱟ ᱞᱮᱠᱷᱟᱱ ᱵᱟᱝ ᱵᱟᱰᱟᱭᱤᱧ ᱪᱮᱠᱟ ᱧᱮᱞᱚᱜᱼᱟᱭ ᱱᱟ, ᱟᱹᱞᱤᱧ ᱞᱮᱠᱟ ᱧᱮᱞᱚᱜᱼᱟᱭ ᱥᱮ ᱟᱨᱚ ᱵᱷᱮᱜᱟᱨ ᱜᱮ ᱧᱮᱞᱚᱜᱼᱟᱭ ᱱᱟ, ᱱᱚᱣᱟ ᱥᱮᱬᱟ ᱤᱫᱤ ᱞᱮᱠᱷᱟᱱ ᱜᱮ ᱵᱩᱡᱷᱟᱹᱣ ᱜᱟᱱᱚᱜᱼᱟ ᱱᱟ᱾ ᱚᱱᱟ ᱟᱡ ᱛᱮᱜᱮ ᱱᱟ ᱥᱮᱬᱟᱜᱼᱟᱭ᱾ ᱦᱳᱭ, ᱠᱟᱹᱴᱤᱡ ᱟᱡ ᱵᱩᱲᱦᱤ ᱞᱮᱠᱟ ᱧᱮᱞᱚᱜ ᱠᱟᱱᱟ᱾ ᱮᱠᱪᱩᱭᱮᱞᱤ ᱟᱭᱳ ᱞᱮᱠᱟ ᱱᱩᱭ ᱧᱮᱞᱚᱜ ᱜᱮᱭᱟ᱾ ᱦᱳᱭ, ᱦᱳᱭ, ᱤᱧ ᱫᱚ ᱟᱭᱳ ᱞᱮᱠᱟ ᱧᱮᱞᱚᱜ ᱜᱤᱧ᱾ ᱛᱚ ᱟᱨ ᱟᱡ ᱵᱩᱲᱦᱤ ᱞᱮᱠᱟ ᱜᱮ ᱧᱮᱞᱚᱜ ᱠᱟᱱᱟ, ᱟᱭᱳ ᱢᱤᱫ ᱫᱤᱱ, ᱱᱮᱠᱥᱴ ᱵᱷᱤᱰᱤᱭᱳ ᱨᱮ ᱵᱟᱠᱷᱟᱱ ᱛᱤᱥ ᱦᱚᱸ ᱱᱟᱦᱟᱜ ᱟᱞᱮ ᱡᱮ 21ᱮ ᱪᱟᱞᱟᱜ ᱞᱟᱹᱜᱤᱫ ᱞᱮ ᱱᱟᱦᱟᱜ, ᱚᱱᱟ 21ᱮ ᱨᱮ ᱱᱟᱦᱟᱜ ᱫᱮᱠᱷᱟᱣ ᱯᱮᱭᱟᱹᱧ ᱟᱡ ᱵᱩᱰᱷᱤ, ᱤᱧ ᱟᱨ ᱵᱤᱴᱤ ᱛᱤᱧ᱾ ᱛᱚ ᱫᱩᱲᱩᱵ ᱟᱞᱮ ᱥᱟᱶᱛᱮ, ᱛᱚᱵᱮ ᱵᱟᱲᱟᱭ ᱫᱟᱲᱮᱭᱟᱜᱼᱟ ᱯᱮ ᱡᱮ ᱪᱮᱫᱠᱟ ᱧᱮᱞᱚᱜ ᱠᱟᱱᱟᱭ᱾ ᱦᱳᱭ᱾ ᱚᱠᱚᱭᱟᱜ ᱢᱟᱨᱟᱝ ᱡᱮᱨᱚᱠᱥ ᱠᱚᱯᱤ ᱦᱮᱡ ᱟᱠᱟᱱᱟ᱾ ᱛᱟᱦᱞᱮ ᱴᱷᱤᱠ ᱟᱯᱮ ᱵᱟᱲᱟᱭ ᱫᱟᱲᱮᱭᱟᱜᱼᱟ ᱯᱮ᱾ ᱦᱳᱭ᱾ ᱚᱱᱠᱟ ᱫᱚ ᱵᱟᱝᱟ, ᱡᱷᱚᱛᱚ ᱦᱚᱲᱟᱜ ᱪᱚᱨᱚᱠ ᱜᱮ ᱦᱮᱡ ᱟᱠᱟᱱᱟ, ᱡᱮ ᱡᱟᱨ ᱠᱚᱢᱵᱤᱱᱮᱥᱚᱱ ᱟᱞᱜᱟ, ᱠᱤᱱᱛᱩ ᱟᱵᱚ ᱫᱚ ᱞᱟᱹᱭ ᱜᱮᱭᱟᱵᱚᱱ ᱡᱮ ᱱᱩᱭ ᱞᱮᱠᱟ ᱧᱮᱞᱚᱜ ᱠᱟᱱᱟ, ᱦᱟᱹᱱᱤ ᱞᱮᱠᱟ ᱧᱮᱞᱚᱜ ᱠᱟᱱᱟ᱾ ᱦᱳᱭ᱾ ᱛᱚ ᱟᱯᱮ ᱠᱚᱣᱟᱜ ᱠᱚᱢᱮᱱᱴ ᱱᱤᱦᱟᱹᱛᱤ, ᱱᱚᱣᱟ ᱢᱟ ᱤᱧ ᱢᱟ ᱞᱟᱹᱭᱟᱹᱧ ᱢᱚᱥᱴ ᱠᱚᱢᱮᱱᱴ ᱛᱟᱵᱚᱱ ᱯᱮ, ᱪᱮᱫᱠᱟ ᱨᱤᱵᱷᱤᱞ ᱠᱮᱜᱼᱟ ᱞᱤᱧ, ᱛᱚ ᱟᱯᱮ ᱠᱚ ᱞᱟᱹᱜᱤᱫ ᱜᱮ ᱨᱤᱵᱷᱤᱞ ᱠᱮᱜᱼᱟ ᱞᱤᱧ ᱡᱮ ᱟᱯᱮ ᱠᱚᱢᱮᱱᱴ ᱨᱮ ᱞᱟᱹᱭ ᱛᱟᱵᱚᱱ ᱯᱮ ᱡᱮ ᱢᱚᱛᱟᱢᱚᱛ, ᱚᱱᱟ ᱫᱚ ᱟᱹᱞᱤᱧ ᱪᱮᱫ ᱦᱚᱸ ᱵᱟᱹᱞᱤᱧ ᱞᱟᱹᱭᱟᱞᱤᱧ ᱡᱮ ᱚᱱᱟ ᱪᱮᱫ ᱪᱮᱫᱠᱟ ᱦᱩᱭ ᱟᱠᱟᱱᱟ ᱥᱮ ᱵᱟᱝ ᱦᱩᱭ ᱟᱠᱟᱱᱟ᱾ ᱛᱚ ᱪᱚᱞᱚ, ᱱᱤᱛᱚᱜ ᱱᱚᱝᱠᱟ ᱦᱩᱰᱤᱧ ᱦᱩᱰᱤᱧ ᱜᱮ ᱵᱷᱤᱰᱤᱭᱳ ᱦᱤᱡᱩᱜᱼᱟ ᱱᱟᱦᱟᱜ, ᱱᱤᱛᱚᱜ ᱥᱮᱬᱟ ᱥᱮᱬᱟ ᱵᱷᱤᱰᱤᱭᱳ ᱵᱟᱹᱞᱤᱧ ᱵᱮᱱᱟᱣ ᱫᱟᱲᱮᱭᱟᱜ ᱠᱟᱱᱟᱞᱤᱧ ᱱᱟᱦᱟᱜ᱾ ᱟᱨ ᱱᱤᱛᱚᱜ ᱡᱟᱹᱯᱤᱫ ᱫᱟᱭ ᱱᱟᱦᱟᱜ ᱵᱮᱵᱤ, ᱡᱚᱢ ᱦᱚᱪᱚᱭ ᱱᱟᱦᱟᱜ, ᱛᱟᱨᱯᱚᱨ ᱡᱟᱹᱯᱤᱫ᱾ ᱦᱮᱸ, ᱚᱱᱛᱮ ᱨᱮ ᱩᱱᱤ ᱡᱟᱹᱯᱤᱫ ᱦᱚᱪᱚᱭᱮ ᱠᱟᱱᱟ ᱠᱚ᱾ ᱠᱟᱹᱴᱤᱡ ᱪᱩᱞᱩᱝ ᱥᱤᱛᱩᱝ ᱨᱮ ᱛᱟᱥᱮ ᱠᱟᱫᱮᱭᱟᱞᱤᱧ ᱱᱟᱦᱟᱜ᱾ ᱢᱟᱱᱮ ᱧᱮᱞ ᱞᱮᱭᱟ ᱯᱮ, ᱰᱚᱠᱴᱚᱨ ᱢᱟ ᱞᱟᱹᱭ ᱞᱮᱭᱟ ᱠᱚ ᱡᱮ ᱠᱟᱹᱴᱤᱡ ᱥᱤᱛᱩᱝ ᱨᱮ ᱛᱟᱥᱮ ᱫᱚᱨᱠᱟᱨ᱾ ᱥᱤᱛᱩᱝ ᱨᱮ ᱟᱹᱜᱩ ᱵᱟᱲᱟ ᱠᱟᱫᱮᱭᱟᱞᱮ ᱱᱟᱦᱟᱜ᱾ ᱦᱳᱭ᱾ ᱟᱨ ᱱᱩᱭ ᱱᱚᱝᱠᱟ ᱯᱟᱹᱨᱠᱟᱹᱣ ᱠᱟᱱᱟᱭ, ᱱᱤᱛᱚᱜ ᱟᱹᱞᱤᱧ ᱴᱷᱮᱱ ᱫᱚ ᱴᱳᱴᱟᱞᱤ ᱵᱟᱭ ᱦᱤᱡᱩᱜ ᱠᱟᱱᱟᱭ᱾ ᱦᱳᱭ᱾ ᱩᱱᱤ ᱟᱡ ᱵᱩᱲᱦᱤ ᱠᱷᱟᱱ ᱜᱮ ᱟᱹᱰᱤ ᱪᱚᱨᱚᱠ, ᱩᱱᱤ ᱧᱮᱞᱮ ᱯᱮ, ᱩᱱᱤ ᱛᱤᱱᱟᱹᱜ ᱵᱚᱫᱢᱟᱥ ᱟᱠᱟᱱᱟ᱾ ᱩᱱᱤ ᱮᱠᱴᱤᱵᱷᱤᱴᱤ ᱧᱮᱞ ᱛᱟᱵᱚᱱ ᱯᱮ᱾ ᱳ ᱵᱟᱵᱟ, ᱳ ᱵᱟᱵᱟ᱾ ᱛᱤᱱᱟᱹᱜ ᱛᱷᱤᱨ ᱟᱠᱟᱱᱟᱭ᱾ ᱦᱳᱭ, ᱟᱡ ᱵᱩᱰᱷᱤ ᱴᱷᱮᱱ ᱫᱚ ᱟᱹᱰᱤ ᱪᱚᱨᱚᱠ ᱛᱷᱤᱨᱚᱜ ᱠᱟᱱᱟᱭ᱾ ᱢᱟᱱᱮ ᱚᱱᱟᱜᱮ ᱟᱹᱞᱤᱧ ᱵᱷᱟᱹᱵᱤᱭᱮᱫᱼᱟ ᱞᱤᱧ, ᱪᱮᱫ ᱨᱮ ᱱᱟᱦᱟᱜ ᱟᱡ ᱵᱩᱰᱷᱤ ᱵᱟᱹᱜᱤ ᱦᱚᱴᱚ ᱠᱟᱜ ᱞᱤᱧᱟᱭ, ᱠᱳᱞᱠᱟᱛᱟ ᱱᱟᱦᱟᱜ ᱥᱮᱱᱚᱜᱼᱟᱭ, ᱟᱹᱞᱤᱧ ᱱᱟᱦᱟᱜ ᱪᱤᱠᱟᱹᱭᱟᱞᱤᱧ? ᱟᱫᱚ ᱤᱧ ᱢᱟ ᱞᱟᱹᱭᱮᱫ ᱟᱹᱧ ᱠᱳᱞᱠᱟᱛᱟ ᱜᱮ ᱢᱟᱱᱮ ᱯᱟᱨᱥᱚᱞᱤᱧ ᱱᱟᱦᱟᱜ᱾ ᱱᱚᱜᱼᱚᱭ ᱠᱳᱞᱠᱟᱛᱟ ᱯᱟᱨᱥᱮᱞ ᱟᱹᱞᱤᱧ ᱟᱨ ᱱᱟᱞᱮ ᱟᱡ ᱵᱩᱰᱷᱤ ᱜᱮ ᱵᱟᱝ ᱪᱟᱞᱟᱣ ᱦᱚᱪᱚᱭᱤᱧ ᱱᱟᱦᱟᱜ᱾ ᱮᱭ ᱛᱟᱹᱨᱤ ᱜᱮ᱾ ᱭᱟ, ᱟᱡ ᱦᱟᱲᱟᱢ ᱦᱚᱸ ᱦᱟᱨᱠᱮᱛᱚᱜ ᱫᱚ ᱱᱟᱦᱟᱜ᱾ ᱚᱸᱰᱮ ᱟᱡ ᱦᱟᱲᱟᱢ ᱱᱩᱭ ᱦᱟᱨᱠᱮᱛ ᱪᱟᱵᱟᱭᱮᱱᱟᱭ᱾ ᱟᱡ ᱦᱟᱲᱟᱢ ᱦᱚᱸ ᱢᱮᱛᱟᱹᱧ ᱟᱢ ᱦᱤᱡᱩᱜ ᱢᱮ᱾ ᱮᱭ ᱛᱟᱹᱨᱤ᱾ ᱟᱨ ᱟᱡ ᱢᱟᱢᱚ ᱫᱚ? ᱟᱡ ᱢᱟᱢᱚ ᱢᱮᱛᱟᱹᱧ ᱟᱢ ᱦᱤᱡᱩᱜ ᱢᱮ᱾ ᱩᱱᱤ ᱧᱮᱞ ᱢᱮ᱾ ᱡᱚᱛᱚ ᱜᱮ᱾ ᱜᱮ ᱪᱟᱵᱟ ᱟᱨ ᱱᱤᱛᱚᱜ ᱢᱟᱱᱮ ᱟᱹᱰᱤ ᱪᱚᱨᱚᱠ ᱮᱠᱴᱟ ᱦᱟᱞᱠᱟ ᱦᱟᱞᱠᱟ ᱦᱚᱭ ᱦᱚᱭ ᱵᱩᱡᱷᱟᱹᱜ ᱠᱟᱱᱟ᱾ ᱟᱨ ᱥᱤᱛᱩᱝ ᱦᱚᱸ ᱥᱤᱛᱩᱝ᱾ ᱛᱚ ᱚᱱᱟ ᱤᱫᱤ ᱛᱮ ᱩᱱᱤ ᱯᱩᱨᱟᱹ ᱡᱟᱹᱯᱤᱫ ᱥᱟᱱᱟ ᱠᱮᱫᱮᱭᱟ ᱦᱟᱱᱮ᱾ ᱦᱳᱭ, ᱦᱳᱭ᱾ ᱚᱱᱟ ᱠᱷᱟᱹᱛᱤᱨ ᱜᱮ ᱟᱹᱞᱤᱧ ᱞᱚᱜᱚᱱ ᱞᱚᱜᱚᱱ ᱨᱤᱵᱤᱞ ᱠᱮᱫ ᱞᱤᱧ, ᱵᱟᱝ ᱡᱟᱹᱯᱤᱫ ᱞᱮᱠᱷᱟᱱ ᱟᱨ ᱵᱟᱯᱮ ᱧᱮᱞ ᱫᱟᱲᱮᱭᱟᱜᱼᱟ᱾ ᱟᱯᱮ ᱵᱟᱯᱮ ᱧᱮᱞ ᱫᱟᱲᱮᱭᱟᱜᱼᱟ᱾ ᱞᱮᱠᱤᱱ ᱞᱚᱜᱚᱱ ᱞᱚᱜᱚᱱ ᱟᱜᱮ ᱫᱮᱠᱷᱟ ᱞᱮᱜᱮ ᱞᱤᱧ, ᱛᱟᱨᱯᱚᱨᱮ ᱵᱚᱨᱚᱝ ᱟᱵᱚ ᱢᱟᱱᱮ ᱛᱟᱞᱟ ᱛᱟᱞᱟ ᱨᱮ ᱱᱚᱝᱠᱟ ᱠᱟᱹᱴᱤᱡ ᱪᱩᱞᱩᱝ, ᱠᱟᱹᱴᱤᱡ ᱪᱩᱞᱩᱝ ᱯᱤᱱ ᱰᱨᱚᱯ ᱞᱮᱠᱟ ᱡᱩᱫᱤ ᱥᱟᱣᱩᱱᱰ ᱟᱹᱞᱤᱧ, ᱵᱮᱨᱮᱫ ᱜᱚᱫᱚᱜᱼᱟ᱾ ᱟᱨ ᱱᱤᱛᱚᱜ ᱮᱱᱟᱝ ᱠᱷᱚᱱ ᱦᱩᱨᱤᱭᱮᱫᱼᱟ ᱞᱤᱧ᱾ ᱟᱨᱦᱚᱸ ᱢᱤᱫᱴᱟᱝ, ᱦᱮᱸ, ᱤᱧᱟᱹᱜ ᱥᱟᱣᱩᱱᱰ ᱨᱮ ᱡᱩᱫᱤ ᱡᱟᱹᱯᱤᱫᱟᱭ, ᱛᱚ ᱵᱟᱭ ᱵᱮᱨᱮᱫ ᱜᱮᱭᱟ, ᱠᱤᱱᱛᱩ ᱱᱩᱝᱠᱤᱱᱟᱜ ᱥᱟᱣᱩᱱᱰ ᱠᱚᱨᱮ ᱫᱚ ᱵᱮᱨᱮᱫ ᱜᱮᱭᱟ᱾ ᱚᱱᱠᱟ, ᱚᱱᱟ ᱫᱚ ᱟᱞᱚᱢ ᱞᱟᱹᱭᱟ᱾ ᱦᱮᱸ ᱵᱟᱝ? ᱦᱮᱸ, ᱦᱮᱸ, ᱦᱮᱸ᱾ ᱚᱱᱠᱟ ᱵᱟ? ᱦᱳᱭ᱾ ᱦᱚᱸ, ᱟᱡ ᱮ ᱪᱮᱫ ᱞᱮᱠᱟᱭ ᱩᱫᱩᱨ ᱯᱟᱥᱮ ᱟᱡ, ᱚ, ᱟᱪᱪᱷᱟ, ᱦᱮᱸ, ᱩᱫᱩᱨ ᱨᱮ, ᱚᱱᱟ ᱞᱟᱹᱭᱟᱢ ᱥᱮ? ᱦᱮᱸ, ᱴᱷᱤᱠ᱾ ᱚᱱᱟ ᱫᱚ ᱞᱟᱹᱭᱟ᱾ ᱟᱡ ᱮ ᱞᱩᱛᱩᱨ ᱥᱩᱨ ᱨᱮ ᱪᱮᱫ ᱞᱮᱠᱟᱭ ᱩᱫᱩᱨᱮᱜᱼᱟ, ᱡᱟᱹᱯᱤᱫ ᱠᱟᱜ ᱠᱟᱱᱟ᱾ ᱢᱟᱱᱮ ᱤᱧ ᱟᱞᱜᱟ ᱨᱩᱢ ᱨᱮ ᱡᱟᱹᱯᱤᱫ ᱜᱤᱧ, ᱤᱧ ᱟᱞᱜᱟ ᱨᱩᱢ ᱨᱮ ᱡᱟᱹᱯᱤᱫ ᱜᱤᱧ, ᱤᱧ ᱫᱟᱹᱲ ᱵᱮᱨᱮᱫ, ᱮᱭ ᱵᱮᱨᱮᱫ ᱮᱱᱟᱭ ᱥᱮ? ᱫᱮᱠᱞᱟ ᱠᱚ ᱡᱟᱹᱯᱤᱫ ᱠᱟᱜᱼᱟᱭ᱾ ᱡᱟᱹᱯᱤᱫ ᱠᱟᱜᱼᱟ᱾ ᱪᱷᱳᱱᱟ ᱵᱤᱴᱤ᱾ ᱦᱚᱸ᱾ ᱡᱟᱹᱯᱤᱫ ᱩᱛᱟᱹᱨ ᱠᱮᱜᱼᱟᱭ᱾ ᱡᱟᱹᱯᱤᱫ ᱩᱛᱟᱹᱨ ᱠᱮᱜᱼᱟᱭ᱾ ᱱᱤᱛᱚᱜ ᱪᱟᱞᱟᱣ ᱠᱟᱛᱮ ᱡᱟᱹᱯᱤᱫᱟᱭ᱾ ᱦᱟᱯᱮ ᱥᱮ, ᱟᱯᱮ ᱟᱞᱚᱯᱮ ᱦᱩᱨᱤᱧᱟ, ᱦᱮᱱᱟᱝ ᱠᱷᱚᱱ ᱵᱮᱨᱮᱫ ᱦᱚᱪᱚ ᱠᱟᱹᱫᱤᱧᱟ ᱯᱮ᱾ ᱛᱟᱣ, ᱟᱨ ᱱᱚᱜᱼᱚᱭ ᱱᱩᱭ ᱫᱚ ᱟᱹᱰᱤ ᱥᱳᱱᱟ ᱵᱤᱴᱤ ᱠᱟᱱ ᱛᱟᱞᱮᱭᱟᱭ, ᱵᱟᱭ ᱨᱟᱜ ᱵᱟᱲᱟᱭ ᱜᱮᱭᱟ ᱱᱤᱛᱚᱜ ᱟᱯᱟᱛᱚᱛᱚ᱾ ᱟᱹᱰᱤ ᱪᱚᱨᱚᱠ, ᱢᱟᱱᱮ ᱪᱩᱯᱪᱟᱯ ᱞᱟᱡ ᱵᱤ ᱛᱟᱦᱮᱸ ᱟᱡ ᱫᱚ ᱚᱱᱟᱜᱮ ᱡᱮ ᱯᱚᱴᱟ ᱵᱷᱩᱞᱟᱹ ᱵᱷᱩᱞᱤ ᱠᱟᱫᱮᱭᱟ ᱡᱮ ᱟᱞᱚᱢ ᱨᱟᱜ ᱛᱤᱧᱟ ᱦᱳᱭ, ᱡᱟᱹᱥᱛᱤ ᱟᱞᱚᱢ ᱦᱟᱨᱠᱮᱛᱤᱧᱟ ᱦᱳᱭ᱾ ᱯᱩᱨᱟᱹ ᱡᱟᱹᱯᱤᱫ ᱜᱮᱭᱟ, ᱢᱟᱱᱮ ᱛᱷᱤᱨ ᱛᱟᱦᱮᱱ ᱜᱮᱭᱟ᱾ ᱯᱩᱨᱟᱹ ᱟᱡ ᱟᱭᱳ ᱡᱮᱨᱚᱠᱥ, ᱱᱚᱣᱟ ᱨᱮᱫᱚ ᱟᱡ ᱟᱭᱳ ᱡᱮᱨᱚᱠᱥ, ᱢᱟᱱᱮ ᱡᱟᱹᱯᱤᱫ ᱠᱚᱨᱮ ᱫᱚ ᱯᱩᱨᱟᱹ᱾ ᱞᱩᱠᱥ ᱣᱟᱭᱤᱡ ᱫᱚ ᱟᱡᱟᱜ ᱡᱮᱨᱚᱠᱥ, ᱢᱮᱱᱠᱷᱟᱱ ᱜᱩᱱ ᱣᱟᱭᱤᱡ ᱫᱚ ᱤᱧᱟᱜ ᱡᱮᱨᱚᱠᱥ᱾ ᱦᱳᱭ, ᱚᱱᱟᱜᱮ ᱤᱧ ᱦᱚᱸ ᱪᱟᱦᱟᱭ᱾ ᱦᱮᱸ, ᱡᱟᱹᱯᱤᱫ ᱜᱚᱫ ᱠᱮᱜᱼᱟ, ᱡᱟᱹᱯᱤᱫ ᱜᱚᱫ ᱠᱮᱜᱼᱟ, ᱡᱟᱹᱯᱤᱫ ᱜᱚᱫ ᱠᱮᱜᱼᱟ᱾ ᱡᱟᱹᱯᱤᱫ ᱜᱚᱫ ᱠᱮᱜᱼᱟ᱾ ᱟᱞᱟᱝ ᱱᱟᱦᱟᱜ ᱦᱟᱨᱠᱮᱛᱚᱜ ᱞᱟᱜᱟᱣ ᱞᱟᱝ ᱱᱟᱦᱟᱜ᱾ ᱡᱮ ᱟᱡ ᱵᱩᱰᱷᱤ ᱱᱟᱦᱟᱜ ᱡᱮᱛᱮ ᱵᱟᱹᱜᱤᱭᱟᱞᱟᱝ ᱱᱟᱦᱟᱜ, ᱚᱱᱟ ᱴᱟᱭᱤᱢ ᱨᱮ ᱱᱟᱦᱟᱜ ᱧᱮᱞ ᱢᱮ ᱱᱟᱦᱟᱜ᱾ ᱵᱟᱭ ᱦᱟᱨᱠᱮᱛ ᱵᱤᱱᱟ᱾ ᱵᱟᱭ ᱦᱟᱨᱠᱮᱛ᱾ ᱦᱳᱭ, ᱟᱨ ᱵᱩᱰᱷᱤ ᱢᱟ ᱛᱟᱞᱟ ᱛᱟᱞᱟ ᱨᱮ ᱦᱤᱡᱩᱜ ᱫᱚ, ᱚᱱᱠᱟ ᱫᱚ ᱵᱟᱝ ᱡᱮ ᱯᱩᱨᱟᱹᱯᱩᱨᱤ ᱪᱟᱞᱟᱣ ᱩᱛᱟᱹᱨᱚᱜᱼᱟ ᱱᱟ᱾ ᱟᱪᱪᱷᱟ, ᱟᱪᱪᱷᱟ, ᱟᱪᱪᱷᱟ᱾ ᱛᱟᱞᱟ ᱛᱟᱞᱟ ᱛᱮ ᱦᱤᱡᱩᱜᱼᱟ᱾ 15 ᱫᱤᱱ, ᱢᱤᱫ ᱪᱟᱸᱫᱚ ᱚᱱᱛᱚᱨ ᱚᱱᱛᱚᱨ ᱦᱤᱡᱩᱜᱼᱟᱭ ᱱᱟ᱾ ᱚ᱾ ᱪᱚᱞᱚ, ᱴᱷᱤᱠ ᱜᱮᱭᱟ᱾ ᱛᱚ ᱪᱚᱞᱚ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱟᱹᱞᱤᱧ, ᱟᱨ ᱡᱟᱹᱥᱛᱤ ᱵᱟᱹᱞᱤᱧ ᱥᱮᱬᱟᱭᱮᱫ ᱟᱹᱞᱤᱧ ᱱᱟ, ᱵᱮᱵᱤ ᱢᱟ ᱡᱟᱹᱯᱤᱫ ᱦᱩᱭ ᱠᱮᱜᱼᱟᱭ᱾ ᱛᱚ ᱵᱤᱴᱤ ᱤᱫᱤ ᱠᱟᱛᱮ ᱱᱤᱛᱚᱜ ᱡᱟᱹᱯᱤᱫ ᱵᱟᱲᱟ ᱦᱚᱪᱚ ᱦᱩᱭᱩᱜᱼᱟ ᱱᱟ, ᱡᱚᱢ ᱵᱟᱲᱟ ᱦᱚᱪᱚ ᱠᱟᱛᱮ᱾ ᱛᱚ ᱪᱚᱞᱚ, ᱪᱮᱠᱟ ᱵᱩᱡᱷᱟᱹᱣ ᱠᱮᱜᱼᱟ ᱯᱮ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟ᱾ ᱦᱳᱭ, ᱟᱨ ᱱᱚᱣᱟ ᱫᱚ ᱵᱞᱚᱜ ᱵᱷᱤᱰᱤᱭᱳ ᱫᱚ ᱟᱞᱚᱯᱮ ᱵᱷᱟᱹᱵᱤᱭᱟ᱾ ᱱᱚᱣᱟ ᱫᱚ ᱢᱤᱫᱴᱟᱝ ᱦᱩᱰᱤᱧ ᱥᱟ ᱟᱹᱞᱤᱧᱟᱜ ᱢᱮᱢᱳᱨᱤᱡ ᱟᱯᱮ ᱥᱟᱞᱟᱜ ᱥᱮᱭᱟᱨ ᱠᱮᱫ ᱯᱷᱮᱥ ᱨᱤᱵᱤᱞ᱾ ᱯᱷᱮᱥ ᱨᱤᱵᱤᱞ᱾ ᱟᱨ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ ᱥᱮ ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱚᱨᱮᱥ ᱥᱚᱨᱮᱥ ᱡᱮᱢᱛᱤ ᱮᱢᱚᱜ ᱠᱟᱱᱟ ᱯᱮ ᱚᱱᱠᱟ ᱜᱮ ᱮᱢ ᱛᱟᱵᱚᱱ ᱯᱮ᱾ ᱟᱨ ᱟᱹᱞᱤᱧ ᱵᱟᱱᱟ ᱦᱚᱲ ᱥᱟᱶ ᱥᱟᱶᱛᱮ ᱟᱹᱞᱤᱧᱤᱡ ᱵᱤᱴᱤ ᱦᱚᱸ ᱮᱢ ᱛᱟᱵᱚᱱ ᱯᱮ ᱚᱱᱠᱟ ᱜᱮ᱾ ᱛᱚ ᱪᱚᱞᱚ, ᱫᱮᱠᱷᱟ ᱵᱚᱱ ᱟᱵᱟᱨ ᱱᱮᱠᱥᱴ ᱵᱷᱤᱰᱤᱭᱳ ᱨᱮ᱾ ᱢᱟ ᱛᱚᱵᱮ ᱡᱚᱦᱟᱨ, ᱴᱟᱴᱟ, ᱵᱟᱭ ᱵᱟᱭ᱾ ᱪᱚᱞᱚ, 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 ᱴᱟᱴᱟ᱾ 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 ᱩᱱᱤ ᱡᱟᱹᱯᱤᱫ ᱦᱩᱭ ᱠᱮᱜᱼᱟ᱾ ᱦᱮᱸ? ᱴᱟᱴᱟ, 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 ᱴᱟᱴᱟ᱾